ᱡᱟᱣ ᱥᱮᱨᱢᱟ ᱞᱮᱠᱟᱜᱮ ᱱᱮᱥ ᱦᱚᱸ ᱟᱞᱮ ᱟᱹᱛᱩ ᱨᱮ ᱟᱹᱜᱤᱞ ᱦᱟᱯᱲᱟᱢ ᱠᱚᱠᱚ ᱴᱷᱟᱹᱣᱠᱟᱹ ᱟᱹᱜᱩ ᱟᱠᱟᱫ ᱫᱤᱱ ᱜᱩᱱ ᱨᱮᱜᱮ ᱥᱚᱦᱨᱟᱭ ᱜᱚᱰ ᱵᱚᱸᱜᱟ ᱦᱩᱭᱩᱜ ᱠᱟᱱᱟ᱾ ᱢᱮᱱᱠᱷᱟᱱ ᱱᱮᱸᱰᱟ ᱜᱚᱸᱰᱟ ᱵᱚᱸᱜᱟ ᱵᱩᱨᱩ ᱠᱚᱫᱚ ᱯᱟᱹᱦᱤᱞ ᱠᱷᱚᱱ ᱧᱮᱞ ᱟᱹᱜᱩ ᱟᱠᱟᱱ ᱨᱟᱭᱨᱤᱛ ᱞᱮᱠᱟ ᱛᱮᱜᱮ ᱦᱩᱭᱩᱜ ᱠᱟᱱᱟ᱾ ᱛᱟᱨᱟᱢᱟᱨᱟ ᱟᱹᱛᱩ ᱠᱚᱨᱮ ᱫᱚ ᱟᱹᱨᱩ ᱯᱷᱮᱨᱟᱣ ᱦᱩᱭ ᱟᱠᱟᱱ ᱜᱮᱭᱟ, ᱤᱠᱷᱟᱹᱱ ᱟᱵᱚ ᱟᱹᱛᱩ ᱨᱮᱫᱚ ᱵᱟᱝ ᱦᱩᱭ ᱟᱠᱟᱱᱟ᱾ ᱥᱮᱫᱟᱭ ᱠᱷᱚᱱ ᱜᱮ ᱱᱚᱝᱠᱟ ᱨᱟᱭᱨᱤᱛ ᱤᱫᱤ ᱠᱟᱛᱮ ᱜᱮ ᱡᱚᱛᱚ ᱥᱟᱞᱮ ᱨᱮᱜᱮ ᱵᱚᱸᱜᱟ ᱵᱩᱨᱩ ᱵᱚᱱ ᱯᱮᱨᱮᱡ ᱩᱢᱟᱹᱲᱮᱫ ᱠᱚᱣᱟ᱾ ᱛᱮᱦᱮᱧ ᱫᱚ ᱥᱚᱦᱨᱟᱭ ᱵᱚᱸᱜᱟ ᱟᱢᱵᱟᱵᱟᱹᱥᱭᱟᱹ ᱠᱟᱱᱟ᱾ ᱱᱟᱭᱠᱮ ᱵᱟᱵᱟ ᱪᱮᱫ ᱞᱮᱠᱟ ᱵᱚᱸᱜᱟ ᱵᱩᱨᱩ ᱠᱚᱭ ᱯᱮᱨᱮᱡ ᱩᱢᱟᱹᱲᱮᱫ ᱠᱚᱣᱟ, ᱫᱮᱞᱟ ᱵᱚ ᱧᱮᱞ ᱞᱮᱜᱮ᱾ ᱛᱚ ᱥᱟᱱᱟᱢ ᱠᱚᱜᱮ ᱡᱚᱦᱟᱨ, ᱤᱧ ᱜᱮ ᱨᱚᱜᱷᱩᱱᱟᱛᱷ ᱥᱚᱨᱮᱱ, ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱨᱮ ᱟᱯᱮ ᱠᱚᱧ ᱥᱟᱹᱜᱩᱱ ᱫᱟᱨᱟᱢᱮᱫ ᱯᱮᱭᱟ᱾ ᱫᱮᱞᱟ ᱵᱚ ᱛᱚᱵᱮ ᱵᱤᱥᱛᱤ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱛᱚ ᱵᱚᱸᱜᱟ ᱵᱩᱨᱩ ᱠᱚᱫᱚ ᱱᱟᱦᱟᱜ ᱱᱤᱛᱚᱝ ᱫᱚ ᱥᱟᱹᱛ ᱟᱠᱟᱱᱟ, ᱟᱨ ᱵᱚᱸᱜᱟ ᱵᱩᱨᱩ ᱠᱚ ᱥᱟᱹᱛ ᱵᱟᱲᱟ ᱠᱟᱛᱮ ᱱᱤᱛᱚᱝ ᱫᱚ ᱱᱟᱦᱟᱜ ᱚᱲᱟᱜ ᱥᱮᱫ ᱤᱧ ᱪᱟᱞᱟᱣ ᱞᱮᱱ ᱛᱟᱦᱮᱸᱫ, ᱟᱨ ᱱᱤᱛᱚᱝ ᱜᱮ ᱱᱟᱦᱟᱜ ᱤᱧ ᱦᱤᱡᱩᱜ ᱠᱟᱱᱟ᱾ ᱟᱨ ᱪᱮᱫ ᱪᱮᱫ ᱠᱟᱹᱢᱤ ᱦᱚᱨᱟ ᱠᱚ ᱛᱟᱵᱚᱱ ᱪᱟᱹᱞᱩ ᱟᱠᱟᱱᱟ ᱱᱟᱦᱟᱜ, ᱵᱚᱞᱚ ᱠᱟᱛᱮ ᱵᱚᱱ ᱧᱮᱞ ᱞᱮᱜᱮ᱾ ᱛᱚ ᱱᱚᱜᱼᱚᱭ ᱱᱟᱦᱟᱜ ᱱᱚᱣᱟ ᱫᱚ ᱢᱮᱱ ᱡᱟᱦᱮᱨ ᱠᱟᱱᱟ ᱛᱟᱵᱚᱱ, ᱱᱚᱜᱼᱚ ᱱᱚᱣᱟ ᱜᱮᱴ ᱠᱟᱱᱟ, ᱟᱨ ᱡᱟᱦᱮᱨ ᱨᱮᱱᱟᱜ ᱜᱮᱴ ᱠᱟᱱᱟ ᱱᱚᱜᱼᱚ ᱱᱚᱣᱟ ᱫᱚ ᱱᱟᱦᱟᱜ᱾ ᱟᱨ ᱱᱤᱛᱚᱝ ᱫᱚ ᱱᱚᱜᱼᱚ ᱱᱚᱝᱠᱟ ᱵᱟᱦᱨᱮ ᱥᱮᱫ ᱛᱮ ᱱᱟᱦᱟᱜ ᱵᱚ ᱪᱟᱞᱟᱜᱼᱟ, ᱡᱮᱦᱮᱛᱩ ᱥᱚᱦᱨᱟᱭ ᱫᱚ ᱵᱟᱦᱨᱮ ᱨᱮᱜᱮ, ᱡᱟᱦᱮᱨ ᱠᱷᱚᱱᱟᱜ ᱵᱟᱦᱨᱮ ᱨᱮᱜᱮ ᱠᱚ ᱵᱚᱸᱜᱟᱭᱟ, ᱚᱱᱟ ᱤᱫᱤ ᱠᱟᱛᱮ ᱜᱮ ᱱᱟᱦᱟᱜ ᱱᱚᱣᱟ ᱵᱟᱦᱨᱮ ᱥᱮᱫ ᱨᱮᱜᱮ ᱥᱚᱦᱨᱟᱭ ᱫᱚ ᱱᱟᱦᱟᱜ ᱵᱚᱸᱜᱟ ᱟᱠᱟᱱᱟ᱾ ᱟᱨ ᱱᱤᱛᱚᱝ ᱫᱚ ᱱᱟᱦᱟᱜ ᱵᱟᱦᱨᱮ ᱥᱮᱫ, ᱡᱟᱦᱮᱨ ᱨᱮᱱᱟᱜ ᱵᱟᱦᱨᱮ ᱥᱮᱫ ᱵᱚ ᱥᱮᱱᱚᱜ ᱛᱮ ᱚᱸᱰᱮ ᱵᱚ ᱧᱮᱞ ᱠᱚᱣᱟ ᱪᱮᱫ ᱪᱮᱫ ᱠᱟᱹᱢᱤ ᱦᱚᱨᱟ ᱟᱨ ᱛᱤᱱᱟᱹᱜ ᱟᱜᱮ ᱟᱠᱟᱱᱟ ᱢᱮᱱᱛᱮ᱾ ᱛᱚ ᱱᱟᱦᱟᱜ ᱱᱟᱛᱮ ᱨᱮ ᱱᱟᱦᱟᱜ ᱵᱚᱸᱜᱟ ᱵᱩᱨᱩ ᱠᱚᱫᱚ ᱦᱩᱭᱮᱱᱟ᱾ ᱱᱤᱛᱚᱝ ᱦᱟᱸᱜ ᱠᱚᱲᱟ ᱠᱚ ᱨᱚ ᱯᱩᱴᱩᱨ ᱨᱮ ᱢᱮᱱᱟᱜ ᱠᱚᱣᱟ, ᱟᱨ ᱱᱤᱭᱟᱹ ᱯᱚᱨᱮ ᱱᱟᱦᱟᱜ ᱥᱚᱲᱮ ᱪᱚᱸᱫᱟᱜᱼᱟ᱾ ᱱᱟᱛᱮ ᱨᱮ ᱵᱷᱟᱨᱤ ᱡᱳᱨᱥᱳᱨ ᱜᱮᱠᱚ ᱪᱷᱩᱴᱟᱹᱣ ᱟᱠᱟᱱᱟ᱾ ᱴᱩᱠᱩ ᱵᱷᱚᱬᱡᱟ, ᱪᱮᱫ ᱚᱱᱠᱟ ᱢᱤᱢᱤᱫᱴᱤᱡ ᱫᱚᱢ ᱚᱪᱚᱜ ᱡᱟᱣᱨᱟᱭᱮᱫᱼᱟ? ᱱᱩᱭ ᱱᱚᱛᱮ ᱨᱮ ᱱᱟᱦᱟᱜ ᱢᱤᱫᱴᱤᱡ ᱠᱚᱲᱟ ᱡᱮ ᱯᱩᱴᱩᱨ ᱯᱩᱴᱩᱨ ᱛᱮ ᱥᱤᱢ ᱫᱚᱭ ᱤᱭᱟᱹ ᱪᱟᱵᱟ ᱠᱮᱫᱮ ᱜᱮᱭᱟ, ᱨᱟᱹᱯᱩᱫ ᱪᱟᱵᱟ ᱠᱮᱫᱮᱭᱟᱭ᱾ ᱜᱚᱨᱚᱢ ᱧᱚᱜᱚᱜ ᱠᱟᱹᱱᱟᱹᱧ, ᱚᱱᱟ ᱠᱷᱟᱹᱛᱤᱨ᱾ ᱥᱤᱢ ᱦᱚᱸ ᱥᱤᱢ ᱵᱟᱢ ᱟᱲᱟᱜ ᱮ ᱠᱟᱱᱟ᱾ ᱩᱱᱟᱹᱜ ᱜᱮᱢ ᱜᱚᱨᱚᱢᱚᱜ ᱠᱟᱱᱟ ᱵᱟᱝ? ᱱᱚᱛᱮ ᱨᱮ ᱱᱟᱦᱟᱜ ᱱᱟᱭᱠᱮ ᱵᱟᱵᱟ ᱠᱚ ᱛᱮᱠᱚ ᱞᱟᱹᱜᱤᱫ ᱥᱚᱲᱮ ᱱᱟᱦᱟᱜ ᱪᱚᱸᱫᱟ ᱟᱠᱟᱱᱟ᱾ ᱟᱨ ᱱᱚᱰᱮ ᱱᱟᱦᱟᱜ ᱱᱩᱠᱤᱱ ᱦᱟᱺᱰᱤ ᱠᱤᱱ ᱵᱚᱰᱚᱡ ᱠᱟᱱᱟ, ᱵᱷᱟᱜᱽᱢᱟᱛ ᱵᱟᱹᱵᱩ ᱛᱟᱹᱠᱤᱱ᱾ ᱟᱨ ᱱᱟᱛᱮ ᱨᱮ ᱨᱩᱯᱟᱹᱭ ᱛᱮᱧᱟᱝ ᱱᱟᱦᱟᱜ ᱯᱟᱛᱲᱟ ᱠᱚᱭ ᱯᱟᱹᱴᱤ ᱠᱟᱱᱟ, ᱯᱟᱛᱲᱟ ᱥᱟᱨᱛᱟᱞ ᱠᱚ᱾ ᱟᱨ ᱱᱟᱛᱮ ᱨᱮ ᱱᱟᱦᱟᱜ ᱜᱮᱫ ᱪᱟᱹᱞᱩ ᱟᱠᱟᱱᱟ᱾ ᱱᱩᱠᱤᱱ ᱵᱟᱨ ᱦᱚᱲ, ᱟᱨ ᱦᱚᱲ ᱫᱚᱠᱚ ᱚᱠᱟᱭᱮᱱᱟ? ᱟᱨ ᱱᱟᱛᱮ ᱨᱮ ᱱᱟᱦᱟᱜ ᱪᱤᱞᱤᱭᱟ, ᱥᱩᱠᱞᱟᱞ ᱵᱟᱹᱵᱩ ᱛᱤᱠᱤᱱ ᱠᱤᱱ ᱨᱟᱢᱯᱟ ᱨᱟᱲᱟᱝ ᱧᱚᱜ ᱟᱠᱟᱱᱟ᱾ ᱵᱷᱟᱨᱤ ᱠᱚᱰᱟ ᱯᱮᱥᱚᱨ ᱯᱟᱲᱟᱜ ᱠᱟᱱᱟ ᱪᱮ, ᱧᱤᱫᱟᱹ ᱯᱚᱨᱤᱥᱨᱚᱢ ᱟᱠᱟᱱᱟ, ᱚᱱᱟ ᱤᱫᱤ ᱠᱟᱛᱮ ᱱᱟᱦᱟᱜ ᱨᱟᱢᱯᱟ ᱨᱟᱲᱟᱝ ᱧᱚᱜ ᱟᱠᱟᱱᱟ ᱠᱤᱱ᱾ ᱟᱨ ᱥᱚᱲᱮ ᱪᱚᱸᱫᱟ ᱱᱟᱦᱟᱜ ᱟᱹᱣᱨᱤ ᱮᱦᱚᱵᱚᱜᱼᱟ, ᱡᱮᱦᱮᱛᱩ ᱜᱮᱫ ᱜᱮ ᱱᱟᱦᱟᱜ ᱟᱹᱣᱨᱤ ᱪᱟᱵᱟ ᱟᱠᱟᱱᱟ᱾ ᱟᱨ ᱥᱚᱲᱮ ᱪᱚᱸᱫᱟ ᱚᱱᱟ ᱤᱫᱤ ᱠᱟᱛᱮ ᱜᱮ ᱱᱟᱦᱟᱜ ᱞᱮᱴ ᱟᱠᱟᱱᱟ᱾ ᱟᱨ ᱦᱟᱸᱰᱮ ᱱᱟᱦᱟᱜ ᱨᱚᱛᱱᱟ ᱵᱟᱹᱵᱩ ᱞᱮᱴᱚᱭ ᱪᱚᱸᱫᱟ ᱟᱠᱟᱜᱼᱟ, ᱯᱮᱭᱟ ᱥᱤᱢ ᱨᱮᱱᱟᱜ ᱞᱮᱴᱚ᱾ ᱟᱨ ᱱᱟᱛᱮ ᱨᱮ ᱪᱷᱩᱴᱟᱹᱣ ᱟᱠᱟᱱᱟᱭ ᱱᱟᱦᱟᱜ ᱯᱚᱸᱰᱟ ᱵᱟᱹᱵᱩ, ᱩᱱᱤ ᱠᱤᱸᱫᱩ ᱠᱷᱩᱱᱴᱟᱹ ᱥᱤᱢ, ᱥᱤᱢᱟᱹ ᱥᱤᱢ ᱡᱟᱦᱟᱸ ᱱᱟᱦᱟᱜ ᱵᱚ ᱢᱮᱛᱟ ᱠᱚᱣᱟ, ᱩᱱᱤ ᱥᱤᱢᱮ ᱜᱮᱫᱮ ᱞᱟᱹᱜᱤᱫ ᱯᱚᱸᱰᱟ ᱵᱟᱹᱵᱩ᱾ ᱛᱚ ᱱᱤᱱᱟᱹᱜ ᱫᱷᱟᱨᱟ ᱜᱮ ᱱᱟᱦᱟᱜ ᱱᱤᱛᱚᱝ ᱫᱚ ᱠᱟᱹᱢᱤ ᱦᱚᱨᱟ ᱠᱚᱫᱚ ᱛᱟᱵᱚ ᱟᱜᱮ ᱟᱠᱟᱱᱟ᱾ ᱟᱨ ᱱᱩᱭ ᱜᱚᱲᱚᱢ ᱱᱚᱰᱮ ᱪᱮᱫ ᱭᱟ ᱟᱢ ᱫᱚ? ᱫᱩᱲᱩᱵ ᱟᱠᱟᱱᱟᱢ ᱪᱮ ᱫᱟᱜ ᱮᱢ ᱫᱩᱞᱟᱭ ᱠᱟᱱᱟ? ᱱᱚᱝᱠᱟ ᱫᱚ ᱪᱮᱫ ᱠᱩᱲᱤ ᱞᱮᱠᱟ ᱞᱤᱯᱟᱹᱲ ᱥᱟᱯᱟᱲ ᱫᱚᱢ ᱫᱩᱲᱩᱵ ᱠᱟᱱᱟ? ᱦᱟᱱᱮ ᱦᱟᱺᱰᱤ ᱟᱹᱣᱨᱤ᱾ ᱦᱮᱸ, ᱥᱤᱞᱯᱚᱴ ᱮᱱᱠᱷᱟᱱ᱾ ᱛᱚ ᱱᱤᱛᱚᱜ ᱱᱟᱦᱟᱜ ᱥᱚᱲᱮ ᱪᱚᱸᱫᱟ ᱪᱟᱹᱞᱩ ᱟᱠᱟᱱᱟ᱾ ᱱᱚᱰᱮ ᱠᱩᱱᱩ ᱵᱟᱹᱵᱩ ᱜᱷᱟᱱᱴᱟᱭᱮᱫᱼᱟ, ᱱᱚᱜᱼᱚᱭ ᱵᱚᱱ ᱧᱮᱞ ᱫᱟᱲᱮᱭᱟᱜ ᱠᱟᱱ ᱜᱮᱭᱟ, ᱱᱩᱱᱟᱹᱜ ᱰᱷᱮᱨ ᱱᱟᱦᱟᱜ ᱮ ᱠᱚᱥᱟᱭᱟ᱾ ᱱᱤᱭᱟᱹ ᱯᱚᱨᱮ ᱱᱟᱦᱟᱜ ᱪᱟᱣᱞᱮ ᱠᱷᱟᱸᱡᱚᱜᱼᱟ᱾ ᱟᱨ ᱡᱟᱹᱥᱛᱤ ᱛᱤᱱᱟᱹᱜ ᱥᱟᱸᱜᱮ ᱠᱚ ᱦᱚᱲᱚᱜ ᱠᱟᱱᱟ, ᱚᱱᱟ ᱦᱤᱥᱟᱹᱵ ᱛᱮ ᱯᱷᱟᱹᱜᱩ ᱵᱟᱹᱵᱩ ᱱᱟᱦᱟᱜ ᱪᱟᱣᱞᱮ ᱧᱮᱞ ᱵᱟᱲᱟᱭᱮᱫᱼᱟᱭ᱾ ᱱᱟᱦᱟᱜ ᱯᱷᱟᱹᱜᱩ ᱵᱟᱹᱵᱩ ᱪᱟᱣᱞᱮ ᱠᱷᱟᱸᱡᱚ ᱠᱟᱱᱟᱭ᱾ ᱛᱤᱱᱟᱹᱜ ᱜᱟᱱ ᱠᱚ ᱦᱚᱲᱚᱜᱼᱟ, ᱚᱱᱟ ᱦᱤᱥᱟᱹᱵ ᱵᱚ ᱪᱟᱣᱞᱮᱭᱟ᱾ ᱯᱩᱨᱟᱹ ᱜᱷᱟᱱᱴᱟ ᱪᱟᱹᱞᱩ ᱟᱠᱟᱱᱟ ᱱᱟᱦᱟᱜ᱾ ᱟᱨ ᱪᱟᱣᱞᱮ ᱛᱤᱱ ᱡᱚᱦᱚᱜ ᱱᱟᱦᱟᱜ ᱟᱴᱮᱡᱚᱜᱼᱟ, ᱩᱱ ᱡᱚᱦᱚᱜ ᱩᱛᱟᱹᱨ ᱫᱟᱜ ᱫᱚ ᱱᱟᱦᱟᱜ ᱫᱩᱞᱩᱜᱼᱟ᱾ ᱱᱚᱛᱮ ᱨᱮ ᱱᱟᱦᱟᱜ ᱞᱮᱴᱚ ᱡᱚᱢ ᱪᱟᱹᱞᱩ ᱟᱠᱟᱱᱟ᱾ ᱟᱨ ᱱᱟᱦᱟᱜ ᱱᱚᱛᱮ ᱨᱮ ᱱᱟᱦᱟᱜ ᱯᱮᱭᱟ ᱦᱟᱲᱟᱢ ᱯᱮᱭᱟ ᱵᱩᱲᱦᱤ ᱠᱚ ᱟᱹᱜᱩ ᱟᱠᱟᱫ ᱠᱚᱣᱟ᱾ ᱟᱨ ᱱᱚᱜᱼᱚᱭ ᱟᱵᱚ ᱢᱟ ᱵᱟᱲᱟᱭ ᱠᱟᱛᱷᱟ ᱜᱮ, ᱵᱟᱦᱟ ᱟᱨ ᱥᱚᱦᱨᱟᱭ ᱨᱮᱫᱚ ᱯᱮᱭᱟ ᱦᱟᱲᱟᱢ ᱯᱮᱭᱟ ᱵᱩᱲᱦᱤ ᱫᱚᱠᱚ ᱟᱹᱜᱩ ᱧᱚᱜ ᱠᱚᱜᱮᱭᱟ᱾ ᱛᱚ ᱟᱠᱚᱣᱟᱜ ᱟᱹᱛᱩ ᱫᱤᱥᱚᱢ, ᱟᱠᱚᱣᱟᱜ ᱨᱟᱭ ᱨᱤᱛ ᱤᱫᱤ ᱠᱟᱛᱮ ᱦᱚᱲ ᱠᱚ ᱪᱚᱲᱟᱜ ᱠᱟᱱᱟ᱾ ᱚᱱᱟ ᱤᱫᱤ ᱠᱟᱛᱮ ᱜᱮ ᱱᱟᱦᱟᱜ ᱪᱮᱫ ᱞᱮᱠᱟ ᱵᱚ ᱯᱟᱨᱟᱵᱚᱜᱼᱟ, ᱪᱮᱫ ᱞᱮᱠᱟ ᱫᱚ ᱵᱟᱝᱟ, ᱚᱱᱟ᱾ ᱚᱱᱟ ᱠᱚ ᱜᱟᱞᱢᱟᱨᱟᱣ ᱞᱟᱹᱜᱤᱫ ᱜᱮ ᱱᱟᱦᱟᱜ ᱱᱤᱛᱚᱝ ᱫᱚᱠᱚ ᱦᱮᱡ ᱟᱠᱟᱱᱟ᱾ ᱵᱷᱚᱞ ᱵᱷᱟᱭ, ᱢᱟᱹᱡᱷᱤ ᱵᱩᱲᱦᱤ, ᱵᱷᱚᱞ ᱵᱷᱟᱭ᱾ ᱯᱮ ᱢᱟᱦᱟ ᱥᱮ ᱢᱚᱬᱮ ᱢᱟᱦᱟ? ᱛᱚᱞᱮ ᱛᱮ ᱥᱟᱠᱣᱟ ᱛᱮ᱾ ᱢᱟ᱾ ᱧᱩᱛᱩᱢ ᱛᱮᱯᱮ ᱧᱩᱢ ᱯᱮᱭᱟ᱾ ᱟᱵᱚ ᱢᱮᱱ ᱞᱮᱠᱟ ᱛᱮᱫᱚ ᱢᱚᱬᱮ ᱢᱟᱦᱟ ᱡᱟᱦᱟᱸ, ᱚᱱᱟ ᱫᱚ ᱥᱟᱹᱨᱤ ᱥᱚᱨᱦᱟᱭ ᱵᱚ ᱥᱚᱨᱦᱟᱭᱚᱜᱼᱟ᱾ ᱦᱮᱸ? ᱟᱨ ᱠᱟᱛᱷᱟ ᱦᱩᱭᱩᱜ ᱠᱟᱱᱟ ᱱᱚᱝᱠᱟ, ᱟᱵᱚ ᱵᱚᱸᱜᱟ ᱵᱚᱱ ᱟᱥᱮᱱ ᱠᱚᱣᱟ, ᱥᱟᱹᱨᱤ ᱥᱚᱨᱦᱟᱭᱚᱜᱼᱟ ᱵᱚᱱ, ᱡᱚᱛᱚᱣᱟᱜ ᱵᱚᱱ ᱠᱟᱹᱢᱤᱭᱟ᱾ ᱠᱟᱞᱚᱢ ᱫᱚ ᱵᱟᱝ, ᱠᱟᱛᱚᱢ ᱩᱛᱟᱹᱨ ᱛᱟᱵᱚᱱ᱾ ᱟᱨ ᱠᱩᱞᱦᱤ ᱛᱮᱵᱚ ᱥᱚᱨᱦᱟᱭᱚᱜᱼᱟ ᱪᱮ ᱚᱲᱟᱜ ᱨᱮ? ᱪᱮ ᱵᱟᱲᱜᱮ ᱠᱚᱨᱮ? ᱵᱟᱝ, ᱚᱱᱟ ᱟᱠᱚ ᱯᱮ ᱠᱩᱞᱤ ᱠᱚᱣᱟ ᱢᱟᱲᱟᱝ᱾ ᱚᱱᱟ ᱫᱚ ᱡᱟᱦᱟᱸ ᱟᱹᱛᱩ ᱵᱟᱦᱨᱮ ᱠᱚᱨᱮ ᱜᱮᱵᱚᱱ ᱮᱢ ᱵᱟᱲᱟᱭᱟ᱾ ᱟᱨ ᱚᱱᱟ ᱴᱚᱞᱟ ᱠᱚᱨᱮ ᱫᱚ ᱵᱟᱝ᱾ ᱛᱚ, ᱱᱤᱛᱚᱜ ᱱᱟᱦᱟᱜ ᱥᱚᱲᱮ ᱞᱩ ᱪᱟᱹᱞᱩ ᱟᱠᱟᱱᱟ᱾ ᱟᱨ ᱱᱚᱜᱼᱚᱭ ᱱᱚᱝᱠᱟ ᱫᱷᱟᱨᱟ ᱥᱚᱲᱮ ᱠᱟᱱᱟ᱾ ᱥᱚᱲᱮ ᱱᱟᱦᱟᱜ ᱟᱹᱣᱨᱤ ᱟᱹᱫᱷᱤᱜᱼᱟ, ᱱᱤᱛᱚᱝ ᱜᱮ ᱜᱤᱫᱽᱨᱟᱹ ᱠᱚ ᱫᱩᱲᱩᱵ ᱟᱠᱟᱱᱟ᱾ ᱱᱤᱛᱚᱝ ᱥᱚᱲᱮ ᱦᱟᱹᱴᱤᱧ ᱨᱮ ᱢᱮᱱᱟᱜ ᱠᱚᱣᱟ ᱠᱚᱲᱟ ᱠᱚ᱾ ᱟᱨ ᱱᱟᱛᱮ ᱨᱮ ᱱᱟᱦᱟᱜ ᱜᱟᱞᱢᱟᱨᱟᱣ ᱠᱚ ᱪᱟᱹᱞᱩ ᱟᱠᱟᱱᱟ᱾ ᱚᱠᱚᱭ ᱚᱢᱟᱱᱛᱤ ᱠᱟᱱᱟ? ᱚᱠᱚᱭ ᱚᱢᱟᱱᱛᱤ? ᱥᱚᱨᱦᱟᱭ ᱥᱚᱲᱮ᱾ ᱪᱮᱫ ᱥᱚᱨᱦᱟᱭ ᱥᱚᱲᱮ? ᱥᱚᱲᱮ ᱡᱩᱴᱤᱡ ᱟᱠᱚ ᱯᱮ ᱱᱩᱠᱩ ᱰᱟᱺᱜᱩᱣᱟᱹ ᱠᱚᱲᱟ ᱦᱚᱸ᱾ ᱪᱮᱫ ᱥᱚᱲᱮᱢ ᱡᱚᱢᱮᱫ ᱞᱟᱹᱭ ᱢᱮ? ᱜᱚᱴ ᱞᱮ ᱞᱮᱵᱮᱫ ᱦᱚᱪᱚ᱾ ᱪᱮᱫ ᱮᱢ ᱢᱮᱱᱟ ᱜᱷᱟᱸᱡᱽᱲᱮ? ᱢᱮᱱ ᱢᱮ᱾ ᱪᱮᱫ ᱮᱢ ᱢᱮᱱᱮᱜᱼᱟ, ᱢᱮᱱ ᱢᱮ᱾ ᱥᱚᱲᱮ ᱢᱟ ᱪᱮᱫ ᱦᱚᱸ ᱵᱟᱭ ᱪᱮᱠᱟ ᱟᱠᱟᱱ, ᱱᱚᱜᱼᱚᱭ ᱟᱨ ᱡᱚᱛᱚ ᱦᱚᱲ ᱱᱟᱦᱟᱜ ᱠᱚ ᱡᱚᱢ ᱪᱟᱵᱟ ᱟᱠᱟᱫ ᱞᱮᱠᱟ᱾ ᱛᱚ ᱞᱟᱥᱴ ᱫᱷᱟᱹᱨᱤᱡ ᱱᱟᱦᱟᱜ ᱠᱟᱲᱭᱟ ᱫᱟᱫᱟ ᱱᱟᱦᱟᱜ ᱮ ᱡᱚᱡᱚᱢ ᱠᱟᱱ ᱜᱮᱭᱟ ᱥᱚᱲᱮ ᱫᱟᱠᱟ᱾ ᱟᱨ ᱫᱮᱠᱷᱤᱵᱟ ᱫᱤᱥ ᱨᱮᱵᱚ ᱧᱮᱞ ᱞᱮᱜᱮ ᱫᱟᱠᱟ ᱥᱟᱨᱮᱡ ᱟᱠᱟᱱᱟ ᱪᱮ ᱟᱨ ᱪᱟᱵᱟᱭᱮᱱᱟ᱾ ᱛᱚᱵᱮ ᱡᱚᱛᱚ ᱦᱚᱲ ᱱᱟᱦᱟᱜ ᱠᱚ ᱡᱚᱢ ᱪᱟᱵᱟ ᱦᱩᱭ ᱠᱮᱜᱼᱟ, ᱟᱨ ᱠᱤᱪᱷᱤ ᱜᱟᱱ ᱫᱟᱠᱟ ᱱᱟᱦᱟᱜ ᱤᱱᱟᱹ ᱥᱟᱨᱮᱡ ᱧᱚᱜ ᱟᱠᱟᱱ ᱜᱮᱭᱟ, ᱫᱟᱠᱟ ᱠᱚᱫᱚ ᱟᱨ ᱪᱟᱵᱟᱭᱮᱱᱟ᱾ ᱟᱹᱰᱤ ᱴᱷᱤᱠ ᱨᱮᱱᱟᱜ ᱥᱚᱲᱮ ᱦᱩᱭ ᱞᱮᱱ ᱛᱟᱦᱮᱸᱫ᱾ ᱟᱨ ᱱᱤᱛᱚᱝ ᱞᱟᱥᱴ ᱨᱮ ᱢᱮᱱᱟᱜ ᱠᱚᱣᱟ ᱱᱩᱠᱩ ᱦᱟᱺᱰᱤ ᱱᱟᱦᱟᱜ ᱰᱟᱺᱜᱩᱣᱟᱹ ᱠᱚᱲᱟ ᱠᱚ ᱧᱩᱧᱩ ᱠᱟᱱᱟ᱾ ᱟᱨ ᱱᱤᱛᱚᱝ ᱱᱟᱦᱟᱜ ᱜᱚᱴ ᱞᱮᱵᱮᱫ ᱦᱩᱭᱩᱜᱼᱟ᱾ ᱡᱚᱛᱚᱣᱟᱜ ᱡᱚᱢ ᱠᱚ ᱦᱩᱭᱮᱱᱟ᱾ ᱛᱚ ᱱᱤᱛᱚᱝ ᱫᱚ ᱱᱟᱦᱟᱜ ᱚᱠᱛᱚ ᱱᱟᱦᱟᱜ ᱛᱟᱨᱟᱥᱤᱧ ᱮᱱᱟ ᱟᱨ ᱪᱟᱸᱫᱚ ᱦᱚᱸᱭ ᱦᱟᱹᱥᱩᱨ ᱮᱱᱟ ᱱᱟᱦᱟᱜ᱾ ᱱᱤᱛᱚᱝ ᱫᱚ ᱥᱚᱲᱮ ᱠᱚ ᱡᱚᱢ ᱵᱟᱲᱟ ᱠᱟᱛᱮ ᱱᱟᱦᱟᱜ ᱱᱤᱛᱚᱝ ᱜᱚᱴ ᱞᱮᱵᱮᱫ ᱨᱮᱱᱟᱜ ᱵᱮᱵᱚᱥᱛᱷᱟ ᱦᱩᱭᱩᱜ ᱠᱟᱱᱟ ᱱᱟᱦᱟᱜ᱾ ᱰᱟᱹᱝᱨᱤ ᱠᱚᱠᱚ ᱟᱹᱜᱩᱭᱮᱫ ᱠᱚᱣᱟ ᱵᱟᱹᱭ ᱵᱟᱹᱭ ᱛᱮ᱾ ᱟᱨ ᱱᱮᱛᱟᱨ ᱢᱟ ᱵᱚ ᱵᱟᱲᱟᱭ ᱜᱮᱭᱟ, ᱛᱟᱨᱟ ᱰᱟᱹᱝᱨᱤ ᱠᱚ ᱛᱚᱞᱮᱫ ᱠᱚᱣᱟ ᱟᱨ ᱛᱟᱨᱟ ᱰᱟᱹᱝᱨᱤ ᱫᱚᱠᱚ ᱜᱩᱯᱤ ᱦᱚᱪᱚᱭᱮᱫ ᱠᱚᱣᱟ᱾ ᱮᱱᱠᱷᱟᱱ ᱡᱮ ᱡᱟᱦᱟᱨ ᱰᱟᱹᱝᱨᱤ ᱚᱲᱟᱜ ᱠᱷᱚᱱ ᱵᱟᱝ ᱟᱹᱜᱩ ᱞᱮᱠᱷᱟᱱ ᱫᱚ ᱰᱟᱹᱝᱨᱤ ᱱᱟᱦᱟᱜ ᱵᱟᱠᱚ ᱦᱤᱡᱩᱜᱼᱟ᱾ ᱟᱨ ᱱᱚᱜᱼᱚ ᱱᱚᱝᱠᱟ ᱵᱚ ᱧᱮᱞ ᱠᱮᱜᱼᱟ᱾ ᱟᱨ ᱱᱤᱛᱚᱝ ᱫᱚ ᱱᱟᱦᱟᱜ ᱜᱚᱴ ᱞᱮᱵᱮᱫ ᱱᱟᱦᱟᱜ ᱵᱚ ᱧᱮᱞᱟ᱾ ᱛᱚ ᱱᱤᱛᱚᱝ ᱫᱚ ᱱᱟᱦᱟᱜ ᱚᱠᱛᱚ ᱦᱩᱭ ᱟᱠᱟᱱᱟ ᱰᱟᱹᱝᱨᱤ ᱠᱚ ᱜᱚᱴ ᱞᱮᱵᱮᱫ ᱨᱮᱱᱟᱜ᱾ ᱟᱨ ᱱᱩᱠᱩ ᱱᱤᱛᱚᱝ ᱫᱚ ᱱᱚᱰᱮ ᱱᱟᱦᱟᱜ ᱚᱠᱟᱨᱮ ᱵᱚᱸᱜᱟ ᱵᱩᱨᱩ ᱦᱩᱭ ᱞᱮᱱ ᱛᱟᱦᱮᱸᱫ, ᱚᱸᱰᱮ ᱠᱚ ᱥᱮᱴᱮᱨ ᱟᱠᱟᱱᱟ᱾ ᱱᱤᱛᱚᱝ ᱫᱚ ᱠᱚᱲᱟ ᱠᱚ ᱪᱟᱹᱨᱤᱛ ᱨᱮ ᱢᱮᱱᱟᱜ ᱠᱚᱣᱟ ᱱᱟᱦᱟᱜ᱾ ᱚᱠᱚᱭ ᱰᱮᱨᱤ ᱜᱚᱴ ᱮ ᱞᱮᱵᱮᱫᱮᱜᱼᱟ᱾ ᱟᱨ ᱱᱩᱠᱩ ᱰᱮᱨᱤ ᱚᱸᱰᱮ ᱜᱮᱠᱚ ᱜᱩᱡᱩ ᱯᱩᱴᱩᱜ ᱠᱟᱱᱟ᱾ ᱛᱚ ᱯᱨᱟᱭ ᱚᱠᱚᱭ ᱰᱮᱨᱤ ᱱᱟᱦᱟᱜ ᱮ ᱞᱮᱵᱮᱫ ᱠᱮᱜᱼᱟ, ᱩᱱᱤ ᱰᱮᱨᱤ ᱠᱚ ᱥᱟᱵᱮ ᱠᱟᱱᱟ ᱱᱤᱛᱚᱝ ᱫᱚ᱾ ᱟᱨ ᱱᱤᱛᱚᱝ ᱫᱚ ᱱᱟᱭᱠᱮ ᱵᱟᱵᱟ ᱩᱱᱤ ᱰᱮᱨᱤ ᱪᱤᱱᱦᱟᱹᱣ ᱮᱭᱟ, ᱡᱮᱢᱚᱱ ᱴᱚᱞᱟ ᱨᱤᱱ ᱦᱚᱲ ᱠᱚ ᱧᱮᱞ ᱠᱟᱛᱮ ᱠᱚ ᱵᱩᱡᱷᱟᱹᱣ ᱫᱟᱲᱮᱭᱟᱜ ᱢᱟ, ᱱᱩᱭ ᱰᱮᱨᱤ ᱱᱮᱥ ᱫᱚ ᱛᱟᱵᱚᱱ ᱜᱚᱴ ᱮ ᱞᱮᱵᱮᱫ ᱟᱠᱟᱫᱼᱟ ᱢᱮᱱᱛᱮ᱾ ᱛᱚ ᱚᱱᱟ ᱨᱮᱱᱟᱜ ᱠᱩᱲᱟᱹᱭ ᱞᱮᱠᱟᱛᱮ ᱱᱟᱦᱟᱜ ᱠᱟᱞᱚᱢ ᱱᱚᱣᱟ ᱡᱟᱦᱟᱸ ᱵᱷᱩᱞ ᱟᱠᱟᱱᱟ ᱪᱮ ᱟᱨ ᱵᱟᱝᱢᱟ ᱜᱚᱴ ᱮ ᱞᱮᱵᱮᱫ ᱟᱠᱟᱫᱼᱟ, ᱚᱱᱟ ᱨᱮᱱᱟᱜ ᱠᱩᱲᱟᱹᱭ ᱞᱮᱠᱟᱛᱮ ᱱᱟᱦᱟᱜ ᱠᱟᱞᱚᱢ ᱮᱢᱚᱜ ᱛᱮ ᱦᱩᱭᱟᱭᱟ ᱩᱱᱤ ᱰᱮᱨᱤ ᱢᱟᱹᱞᱤᱠ ᱡᱟᱦᱟᱸ ᱱᱟᱦᱟᱜ ᱢᱮᱱᱟᱭᱟ, ᱩᱱᱤ ᱟᱹᱥᱟᱹᱢᱤ᱾ ᱛᱚ ᱚᱱᱟ ᱞᱮᱠᱟᱛᱮ ᱱᱟᱦᱟᱜ ᱢᱤᱫ ᱴᱩᱠᱩᱡ ᱦᱟᱺᱰᱤ, ᱢᱤᱫ ᱵᱤᱸᱰᱟᱹ ᱪᱟᱨᱮᱡ, ᱚᱱᱟ ᱥᱟᱞᱟᱜ ᱛᱮ ᱢᱤᱫ ᱵᱤᱸᱰᱟᱹ ᱥᱟᱠᱟᱢ ᱟᱨ ᱢᱤᱫ ᱜᱷᱟᱜᱽᱨᱟ ᱫᱟᱜ ᱟᱨ ᱪᱟᱞᱟ ᱮᱢᱟᱱ ᱠᱚ ᱮᱢᱚᱜ ᱛᱮ ᱦᱩᱭᱟᱭᱟ᱾ ᱱᱚᱣᱟ ᱱᱟᱦᱟᱜ ᱠᱟᱞᱚᱢ ᱱᱩᱭ ᱡᱟᱦᱟᱸᱭ ᱞᱮᱵᱮᱫ ᱠᱮᱜᱼᱟ, ᱩᱱᱤ ᱠᱤᱥᱟᱹᱬ ᱱᱟᱦᱟᱜ, ᱰᱟᱹᱨᱤ ᱠᱤᱥᱟᱹᱬ, ᱱᱚᱣᱟ ᱠᱚ ᱠᱩᱲᱟᱹᱭ ᱫᱚ ᱱᱟᱦᱟᱜ ᱢᱚᱬᱮ ᱦᱚᱲᱮ ᱮᱢᱟ ᱠᱚᱣᱟ᱾ ᱱᱚᱜᱼᱚ ᱱᱚᱝᱠᱟᱱ ᱨᱟᱭᱨᱤᱛ ᱛᱟᱵᱚᱱ ᱟᱵᱚ ᱥᱟᱶᱛᱟ ᱨᱮ ᱱᱟᱦᱟᱜ ᱢᱮᱱᱟᱜ ᱟᱠᱟᱫᱼᱟ ᱥᱚᱦᱨᱟᱭ ᱵᱚᱸᱜᱟ ᱨᱮᱱᱟᱜ᱾ ᱛᱚ ᱵᱷᱤᱰᱤᱭᱳ ᱪᱮᱫ ᱞᱮᱠᱟ ᱵᱚᱱ ᱵᱩᱡᱷᱟᱹᱣ ᱠᱮᱜᱼᱟ, ᱠᱚᱢᱮᱱᱴ ᱠᱟᱛᱮ ᱵᱚᱱ ᱞᱟᱹᱭᱟ, ᱟᱨ ᱵᱷᱤᱰᱤᱭᱳ ᱵᱚᱱ ᱞᱟᱭᱤᱠᱟ, ᱥᱮᱭᱟᱨᱟ, ᱟᱨ ᱱᱚᱝᱠᱟ ᱜᱮ ᱟᱨᱦᱚᱸ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱨᱚᱜᱷᱩᱱᱟᱛᱷ ᱥᱚᱨᱮᱱ ᱤᱭᱩᱴᱩᱵᱽ ᱵᱞᱚᱜ ᱵᱚ ᱥᱟᱵᱥᱠᱨᱟᱭᱤᱵᱟ᱾ ᱛᱚ ᱧᱟᱯᱟᱢ ᱟᱵᱚ ᱟᱨ ᱢᱤᱫᱴᱤᱡ ᱱᱟᱣᱟ ᱵᱷᱤᱰᱤᱭᱳ ᱨᱮ᱾ ᱢᱟ ᱛᱚᱵᱮ ᱢᱩᱪᱟᱹᱫ ᱨᱮᱫᱚ ᱥᱟᱱᱟᱢ ᱠᱚᱜᱮ ᱡᱚᱦᱟᱨ᱾